ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱱᱩᱭ ᱫᱚ ᱤᱧᱤᱡ ᱡᱚᱴᱟᱣ ᱟᱨ ᱤᱧ᱾ ᱟᱨ ᱱᱤᱛᱚᱜ ᱫᱚ ᱥᱤᱴᱤ ᱵᱚᱥ ᱨᱮᱞᱤᱧ ᱫᱮᱡ ᱟᱠᱟᱱᱟ, ᱪᱟᱞᱟᱜ ᱠᱟᱱᱟᱞᱤᱧ ᱵᱷᱩᱵᱽᱱᱮᱥᱚᱨ᱾ ᱵᱷᱩᱵᱽᱱᱮᱥᱚᱨ ᱪᱟᱞᱟᱜ ᱨᱮᱱᱟᱜ ᱨᱤᱡᱮᱱ ᱫᱚ ᱦᱩᱭᱩᱜ ᱠᱟᱱᱟ, ᱟᱹᱫᱤᱵᱟᱹᱥᱤ ᱢᱮᱞᱟ ᱪᱟᱹᱞᱩ ᱟᱠᱟᱱᱟ᱾ ᱫᱮᱞᱟ ᱯᱨᱚᱫᱚᱨᱥᱚᱱᱤ ᱯᱩᱲᱤᱭᱟᱹ ᱨᱮᱵᱚᱱ ᱧᱟᱯᱟᱢᱟ᱾ ᱛᱚ ᱯᱷᱟᱭᱱᱟᱞᱤ ᱵᱚᱞᱚᱱ ᱜᱮᱴ ᱱᱚᱣᱟ ᱫᱚ, ᱟᱨ ᱱᱤᱛᱚᱜ ᱫᱚ ᱫᱮᱞᱟ ᱵᱷᱤᱛᱤᱨ ᱥᱮᱫ ᱜᱮᱵᱚᱱ ᱵᱚᱞᱚᱱᱟ᱾ ᱱᱩᱜᱼᱩ ᱱᱩᱠᱩ ᱠᱚᱠᱚ ᱢᱮᱱᱟᱜ ᱠᱚᱣᱟ, ᱵᱚᱞᱚ ᱦᱚᱪᱚᱣᱟᱜ ᱠᱟᱱᱟ ᱠᱚ ᱥᱮ ᱵᱟᱝᱟ? ᱫᱮᱞᱟ ᱵᱚᱱ ᱵᱚᱞᱚ ᱞᱮᱱ ᱜᱮ, ᱪᱮᱫ ᱠᱚ ᱢᱮᱱᱮᱜᱼᱟ ᱠᱚ ᱥᱮ ᱵᱟᱠᱚ ᱢᱮᱱᱮᱜᱼᱟ᱾ ᱱᱚᱜᱼᱚ ᱱᱚᱝᱠᱟ ᱱᱚᱛᱮ ᱠᱷᱚᱱᱟᱜ ᱢᱟᱠᱚ ᱥᱟᱡᱟᱣ ᱠᱟᱜᱼᱟ, ᱟᱨ ᱱᱚᱛᱮ ᱠᱷᱚᱱᱟᱜ ᱢᱟ ᱩᱱᱟᱹᱝ ᱢᱟ ᱵᱟᱭ ᱧᱮᱞᱚᱜ ᱠᱟᱱᱟ᱾ ᱵᱷᱤᱛᱤᱨ ᱵᱚᱱ ᱵᱚᱞᱚ ᱞᱮᱱ ᱜᱮ, ᱵᱷᱤᱛᱤᱨ ᱨᱮᱱᱟᱜ ᱱᱟᱡᱟᱨᱟ ᱵᱚᱱ ᱧᱮᱞᱟ ᱪᱮᱫ ᱞᱮᱠᱟ ᱦᱩᱭ ᱟᱠᱟᱱᱟ᱾ ᱱᱚᱜᱼᱚ ᱱᱚᱰᱮ ᱨᱳᱞ ᱢᱮᱱᱟᱜᱼᱟ, ᱱᱚᱰᱮ ᱛᱟᱥᱮ ᱠᱟᱜᱼᱟ ᱠᱚ᱾ ᱱᱚᱜᱼᱚᱭ ᱨᱳᱞ᱾ ᱚᱱᱟ ᱫᱚ ᱦᱩᱭᱩᱜ ᱠᱟᱱᱟ ᱢᱮᱨᱟᱞ, ᱢᱮᱨᱟᱞ ᱭᱟ? ᱭᱟ, ᱦᱳᱭ, ᱢᱮᱨᱞᱮᱡ ᱢᱮᱱᱟᱜᱼᱟ᱾ ᱢᱮᱨᱞᱮᱡ ᱫᱚ ᱵᱟᱝᱟ, ᱢᱮᱨᱟᱞ ᱠᱚ ᱢᱮᱛᱟᱜᱼᱟ᱾ ᱵᱤᱨ ᱢᱮᱞᱟᱨ, ᱵᱤᱨ ᱢᱮᱨᱟᱞ ᱭᱟ᱾ ᱤᱧ ᱦᱚᱸ ᱵᱟᱹᱧ ᱴᱷᱤᱠᱟᱹ ᱫᱟ, ᱤᱧ ᱦᱚᱸ ᱵᱟᱹᱧ ᱴᱷᱤᱠᱟᱹᱭᱮᱫᱼᱟ᱾ ᱚᱸᱰᱮ ᱠᱚ ᱯᱩᱸᱡᱤ ᱠᱟᱜᱼᱟ ᱥᱳᱭᱟᱵᱤᱱ ᱵᱚᱰᱤ᱾ ᱦᱮᱸ? ᱪᱮᱫ ᱠᱚ? ᱥᱟᱹᱲᱤ ᱠᱚ ᱦᱚᱸ ᱧᱟᱢᱚᱜ ᱜᱮᱭᱟ? ᱱᱚᱜᱼᱚᱭ ᱱᱚᱰᱮ, ᱱᱚᱜᱼᱚᱭ, ᱱᱚᱜᱼᱚᱭ᱾ ᱵᱩᱡᱷᱟᱹᱣ ᱦᱩᱭᱩᱜᱼᱟ᱾ ᱤᱫᱤ ᱦᱩᱭᱩᱜᱼᱟ᱾ ᱟᱹᱰᱤᱜᱟᱱ ᱦᱚᱲ ᱚᱠᱟ ᱥᱮᱫ ᱤᱧ ᱵᱷᱤᱰᱤᱭᱳᱭᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱯᱩᱨᱟᱹ ᱱᱚᱜᱼᱚ ᱱᱚᱝᱠᱟ ᱠᱟᱛᱮ ᱜᱤᱧ ᱫᱮᱠᱷᱟᱣ ᱠᱟᱛᱮᱧ ᱪᱟᱞᱟᱜᱼᱟ᱾ ᱡᱟᱦᱟᱱᱟᱜ ᱜᱮ ᱚᱠᱟ ᱜᱮᱯᱮ ᱧᱮᱞ ᱧᱟᱢᱟ, ᱵᱟᱯᱮ ᱧᱮᱞ ᱧᱟᱢᱟ, ᱤᱧ ᱫᱚ ᱵᱟᱹᱧ ᱞᱟᱹᱭ ᱫᱟᱲᱮᱭᱟᱜᱼᱟ᱾ ᱥᱟᱹᱲᱤ ᱥᱟᱭᱟ ᱡᱚᱛᱚᱣᱟᱜ᱾ ᱱᱚᱛᱮ ᱵᱚᱱ ᱪᱟᱞᱟᱣ ᱞᱮᱱ ᱜᱮ, ᱚᱱᱛᱮ ᱜᱮ ᱢᱟᱲᱟᱝ ᱦᱟᱱᱠᱟ ᱛᱮᱵᱚᱱ ᱦᱤᱡᱩᱜᱼᱟ ᱱᱟᱦᱟᱜ᱾ ᱦᱟᱱᱮ ᱦᱟᱱᱛᱮ ᱨᱮ ᱢᱤᱫᱴᱤᱡ ᱰᱷᱟᱹᱢᱵᱩ ᱥᱴᱮᱡᱽ ᱦᱟᱱᱮ᱾ ᱯᱩᱨᱟᱹ ᱚᱸᱰᱮ ᱫᱚ ᱛᱟᱠᱫᱤᱱᱟ ᱫᱤᱱ ᱥᱴᱮᱡᱽ ᱱᱟᱜᱼᱟᱭ᱾ ᱱᱟᱦᱟᱜ᱾ ᱦᱮᱸ, ᱚᱱᱟ ᱫᱚ ᱯᱚᱨᱫᱟ᱾ ᱚᱱᱟ ᱫᱚ ᱱᱚᱰᱮ ᱠᱷᱚᱱᱟᱜ ᱧᱮᱞᱚᱜᱼᱟ ᱱᱟᱦᱟᱜ᱾ ᱱᱚᱜᱼᱚ ᱱᱚᱰᱮ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱦᱳᱭ᱾ ᱦᱟᱸᱰᱮ ᱠᱷᱚᱱᱟᱜ ᱢᱮᱱ ᱞᱮᱠᱷᱟᱱ ᱫᱚ ᱱᱚᱰᱮ ᱠᱚᱱᱮᱠᱴᱤᱝᱚᱜᱼᱟ, ᱠᱚᱱᱮᱠᱴᱤᱝ ᱠᱟᱛᱮ ᱱᱟᱰᱮ ᱯᱷᱳᱠᱟᱥᱚᱜᱼᱟ ᱱᱟᱦᱟᱜ᱾ ᱦᱮᱸ ᱥᱮ? ᱟᱫᱚ ᱛᱮᱦᱮᱧ ᱵᱚᱱ ᱧᱮᱞᱟ ᱥᱮ? ᱦᱮᱸ? ᱛᱮᱦᱮᱧ ᱟᱹᱭᱩᱵ ᱱᱟᱦᱟᱜ ᱧᱮᱞᱟ ᱵᱚᱱ ᱥᱮ? ᱟᱨ ᱱᱩᱠᱤᱱ ᱦᱟᱸᱰᱮ ᱚᱠᱚᱭ ᱠᱟᱱᱟ ᱠᱤᱱ ᱱᱩᱠᱤᱱ ᱫᱚ? ᱱᱩᱠᱤᱱ ᱫᱚ ᱧᱮᱞ ᱠᱤᱱ ᱯᱮ ᱟᱯᱮ ᱜᱮ᱾ ᱢᱟᱢᱚ ᱦᱟᱲᱟᱢ ᱠᱤᱱ᱾ ᱟᱨ ᱱᱩᱠᱤᱱ ᱟᱨᱦᱚᱸ ᱱᱩᱠᱤᱱ ᱱᱚᱰᱮ᱾ ᱢᱟᱨᱟᱝ ᱟᱭᱳ᱾ ᱦᱮᱸ, ᱢᱟᱨᱟᱝ ᱟᱭᱳ ᱟᱨ ᱢᱟᱨᱟᱝᱵᱟ ᱠᱤᱱ ᱛᱤᱸᱜᱩ ᱠᱟᱱᱟ, ᱯᱷᱳᱠᱟᱥ᱾ ᱟᱨ ᱦᱟᱹᱠᱤᱱ ᱦᱟᱸᱰᱮ ᱵᱟᱨᱮ᱾ ᱱᱩᱠᱤᱱ ᱟᱨ ᱦᱮᱸᱭᱟ᱾ ᱮ ᱵᱚᱸᱜᱟ, ᱦᱟᱹᱠᱤᱱ ᱟᱨᱦᱚᱸ ᱛᱟᱭᱱᱚᱢ ᱨᱮ ᱢᱮᱱᱟᱜ ᱠᱤᱱᱟ᱾ ᱱᱩᱠᱩᱭᱟ᱾ ᱱᱚᱰᱮ ᱫᱩᱲᱩᱵ ᱛᱤᱧ ᱩᱴᱷᱟᱹᱣ ᱜᱮᱞᱟ ᱥᱮ ᱢᱤᱫᱴᱤᱡ ᱜᱟᱱ ᱯᱷᱳᱴᱳ᱾ ᱦᱳᱭ᱾ ᱟᱹᱭᱩᱵ ᱯᱩᱨᱟᱹ ᱢᱮᱱ ᱞᱮᱠᱷᱟᱱ ᱡᱩᱞᱩᱜ᱾ ᱦᱳᱭ, ᱟᱹᱭᱩᱵ ᱫᱚ ᱯᱩᱨᱟᱹ᱾ ᱟᱵᱚ ᱥᱟᱱᱛᱟᱲ ᱚᱲᱟᱜ ᱦᱟᱱᱮ ᱦᱟᱱᱛᱮ ᱨᱮ ᱢᱮᱱᱟᱜᱼᱟ ᱵᱚᱭᱦᱟ᱾ ᱚᱱᱟ ᱦᱚᱸ ᱯᱟᱛᱲᱟ ᱛᱟᱠᱚ ᱠᱟᱱᱟ᱾ ᱦᱮᱸ, ᱯᱟᱛᱲᱟ ᱫᱚ ᱵᱟᱝᱟ, ᱪᱮᱫ ᱥᱟᱠᱟᱢ ᱦᱮᱸ? ᱞᱟᱢᱟᱜ᱾ ᱦᱳᱭ, ᱞᱟᱢᱟᱜ ᱥᱟᱠᱟᱢ᱾ ᱞᱟᱢᱟᱜ ᱥᱟᱠᱟᱢ ᱫᱟᱞᱚᱵ ᱚᱲᱟᱜ ᱵᱷᱤᱛᱤᱨ ᱛᱮᱞᱮ ᱵᱚᱞᱚᱱ ᱠᱟᱱᱟ᱾ ᱱᱩᱜᱼᱩ ᱱᱩᱭ ᱫᱚ ᱦᱟᱱᱮ ᱟᱨᱦᱚᱸ ᱪᱮᱬᱮ ᱛᱩᱠᱟᱹ ᱠᱚ ᱦᱟᱱᱮ᱾ ᱪᱮᱫ, ᱱᱟᱜᱼᱟᱭ ᱪᱤᱞᱤ ᱠᱚ, ᱱᱚᱣᱟ ᱫᱚ ᱪᱤᱞᱤ ᱪᱮᱬᱮ ᱪᱚᱠᱚ, ᱪᱤᱞᱤ ᱪᱮᱬᱮ ᱠᱚ ᱛᱩᱠᱟᱹᱭᱟ ᱱᱚᱣᱟ? ᱞᱟᱹᱭ ᱯᱮ᱾ ᱱᱟᱜ ᱱᱚᱰᱮ᱾ ᱱᱚᱜᱼᱚᱭ ᱟᱵᱚ ᱥᱟᱱᱛᱟᱲ ᱚᱲᱟᱜ ᱥᱮᱴᱮᱨ ᱮᱱᱟ᱾ ᱚᱱᱮ ᱦᱚᱛᱚᱫ, ᱦᱟᱱᱮ ᱱᱚᱰᱮ ᱠᱚ ᱨᱚᱦᱚᱭ ᱟᱠᱟᱫᱼᱟ ᱠᱚ ᱵᱮᱸᱜᱟᱲ᱾ ᱦᱟᱱᱮ ᱢᱮᱱ ᱞᱮ, ᱦᱮᱸ? ᱚ, ᱱᱚᱣᱟ ᱦᱟᱱᱮ ᱰᱷᱤᱝᱠᱤ᱾ ᱦᱳᱭ, ᱦᱳᱭ, ᱰᱷᱤᱝᱠᱤ, ᱱᱚᱣᱟ ᱯᱷᱳᱠᱟᱥ ᱠᱟᱛᱮ ᱚᱱᱮ᱾ ᱱᱚᱣᱟ ᱫᱚ ᱞᱤᱢᱵᱩ ᱫᱟᱨᱮ, ᱱᱚᱣᱟ ᱫᱚ ᱠᱩᱥᱵᱤ ᱵᱟᱦᱟ, ᱚᱱᱟ ᱫᱚ ᱢᱟᱹᱨᱤᱪ, ᱚᱱᱟ ᱫᱚ ᱵᱮᱸᱜᱟᱲ, ᱦᱟᱱᱟ ᱫᱚ ᱦᱩᱲᱩ, ᱦᱟᱱᱟ ᱫᱚ ᱢᱮᱱ ᱞᱮᱠᱷᱟᱱ ᱫᱚ ᱯᱚᱯᱤᱭᱟ ᱫᱟᱨᱮ, ᱦᱟᱱᱟ ᱫᱚ ᱢᱮᱱ ᱞᱮᱠᱷᱟᱱ ᱫᱚ ᱩᱞ ᱟᱨ ᱥᱚᱥᱚ᱾ ᱦᱮᱸ, ᱦᱩᱭᱱᱟ᱾ ᱟᱨ ᱤᱱᱟᱹᱜ ᱜᱤᱧ ᱫᱮᱠᱷᱟᱣᱟ, ᱱᱤᱭᱟᱹ ᱯᱚᱨᱮ ᱱᱚᱛᱮ᱾ ᱱᱚᱰᱮ ᱠᱚᱦᱚᱸᱰᱟ, ᱱᱚᱰᱮ ᱫᱚ ᱢᱮᱱ ᱞᱮᱠᱷᱟᱱ ᱫᱚ ᱡᱟᱦᱮᱨ ᱚᱠᱟ ᱞᱮᱠᱟ ᱢᱮᱱ ᱞᱮᱠᱷᱟᱱ ᱫᱚ ᱟᱵᱚ ᱫᱮᱵᱟ ᱥᱮᱵᱟ ᱡᱟᱦᱟᱸ ᱡᱤᱱᱤᱥ᱾ ᱱᱚᱰᱮ ᱛᱩᱢᱫᱟᱜ, ᱴᱟᱢᱟᱠ, ᱦᱟᱴᱟᱜ, ᱱᱚᱣᱟ ᱫᱚ ᱪᱮᱫ ᱪᱚᱠᱚ ᱢᱮᱛᱟᱜᱼᱟ, ᱚᱱᱟ ᱫᱚ ᱵᱟᱹᱧ ᱵᱟᱲᱟᱭᱟ᱾ ᱚᱱᱟ ᱫᱚ ᱥᱤᱠᱩᱣᱟᱹᱨ ᱟᱨ ᱪᱩᱠᱟᱹᱜ, ᱟᱨ ᱦᱟᱱᱟ ᱫᱚ ᱰᱚᱰᱚ, ᱱᱚᱣᱟ ᱡᱚᱱᱚᱲᱟ, ᱦᱮᱸ, ᱵᱟᱸᱫᱤ, ᱵᱟᱸᱫᱤ ᱵᱟᱯᱮ ᱧᱮᱞ ᱟᱠᱟᱫᱼᱟ ᱯᱮ? ᱱᱮᱛᱟᱨ ᱦᱚᱲ ᱫᱚ ᱢᱮᱱ ᱞᱮᱠᱷᱟᱱ ᱫᱚ ᱵᱟᱸᱫᱤ ᱠᱚᱫᱚ ᱯᱮ ᱦᱤᱲᱤᱧ ᱠᱮᱜᱼᱟ᱾ ᱱᱚᱰᱮ ᱫᱚ ᱛᱟᱞᱮ ᱵᱚᱸᱜᱟ, ᱟᱨ ᱱᱚᱛᱮ ᱢᱟ ᱵᱟᱦᱟ ᱵᱟᱜᱟᱱ ᱠᱚ, ᱪᱮᱫ ᱠᱚ ᱞᱟᱹᱭᱟ ᱠᱚ, ᱪᱟᱥ ᱵᱟᱲᱟ ᱦᱩᱭ ᱟᱠᱟᱱᱟ᱾ ᱯᱮᱲᱟ ᱫᱟᱨᱮ, ᱯᱮᱲᱟ ᱡᱚ ᱠᱟᱱᱟ ᱱᱚᱰᱮ, ᱡᱚ ᱦᱚᱸ ᱱᱚᱜᱼᱚᱭ᱾ ᱦᱟᱸᱰᱮ ᱵᱟᱦᱟ ᱠᱚᱵᱤ ᱟᱨ ᱯᱚᱴᱚᱢ ᱠᱚᱵᱤ, ᱦᱟᱱᱮ ᱢᱮᱱ ᱞᱮᱠᱷᱟᱱ ᱫᱚ ᱰᱷᱮᱠᱚᱡ ᱠᱩᱸᱧ ᱫᱟᱜ ᱟᱨ ᱱᱩᱰᱤᱭᱟᱹ ᱫᱟᱨᱮ ᱟᱨ ᱠᱩᱥᱵᱤ ᱵᱟᱦᱟ ᱠᱚ᱾ ᱟᱨ ᱤᱱᱟᱹ ᱯᱚᱨᱮ ᱦᱩᱭᱱᱟ ᱱᱚᱰᱮ, ᱱᱚᱰᱮ ᱫᱚ ᱪᱤᱞᱤ ᱠᱚ ᱱᱩᱠᱩ ᱫᱚᱠᱚ ᱢᱮᱛᱟ ᱠᱚᱣᱟ? ᱢᱩᱸᱰᱟᱹ, ᱟᱜ, ᱥᱟᱨ, ᱯᱟᱹᱥᱤ, ᱯᱟᱹᱴᱭᱟᱹ, ᱚᱱᱟ ᱫᱚ ᱪᱮᱫ ᱠᱚ ᱞᱟᱹᱭᱟ ᱠᱚ? ᱚᱱᱟ ᱵᱷᱤᱛᱤᱨ ᱨᱮ ᱵᱟᱝ ᱧᱮᱞ ᱧᱟᱢᱚᱜ ᱠᱟᱱᱟ, ᱵᱟᱸᱫᱤ᱾ ᱟᱨ ᱱᱚᱣᱟ ᱫᱚ ᱵᱟᱹᱲᱭᱟᱹ ᱦᱚᱛᱚᱫ᱾ ᱱᱚᱣᱟ ᱫᱚ ᱦᱟᱣ ᱯᱚᱴᱚᱢ ᱥᱮ ᱡᱚᱡᱚ ᱯᱚᱴᱚᱢ ᱥᱮ ᱪᱮᱫ ᱠᱟᱱᱟ, ᱚᱱᱟ ᱫᱚ ᱵᱟᱹᱧ ᱵᱟᱲᱟᱭᱟ᱾ ᱪᱮᱫ ᱠᱚ ᱞᱟᱹᱭᱟ ᱠᱚ? ᱱᱚᱣᱟ ᱫᱚ ᱩᱞ ᱯᱚᱴᱚᱢ, ᱵᱟᱱᱟᱢ, ᱯᱟᱹᱴᱭᱟᱹ ᱜᱟᱞᱟᱝ, ᱦᱟᱨᱛᱟ, ᱛᱚᱨᱦᱚᱫ ᱦᱟᱨᱛᱟ, ᱡᱚᱱᱚᱜ, ᱴᱚᱴᱠᱚ᱾ ᱦᱟᱱᱟ ᱢᱮᱱ ᱞᱮᱠᱷᱟᱱ ᱫᱚ ᱪᱮᱫ, ᱦᱟᱱᱟ ᱪᱮᱫ ᱠᱚ ᱞᱟᱹᱭᱟ ᱠᱚ? ᱚᱱᱟ ᱫᱚ ᱢᱮᱱ ᱞᱮᱠᱷᱟᱱ ᱪᱮᱫ ᱵᱟᱵᱮᱨ ᱠᱚ ᱞᱟᱹᱭᱟ ᱚᱱᱟ? ᱪᱮᱫ ᱚᱱᱟ ᱫᱚ, ᱪᱮᱫ ᱭᱟ ᱵᱚᱱ ᱡᱚᱢᱟ, ᱪᱮᱫ ᱪᱚ ᱦᱟᱯᱮᱧ ᱦᱤᱲᱤᱧ ᱠᱮᱜᱼᱟ, ᱦᱤᱲᱤᱧ ᱠᱮᱜᱼᱟᱹᱧ᱾ ᱱᱚᱰᱮ ᱵᱚᱸᱜᱟ᱾ ᱩᱭᱦᱟᱹᱨ ᱞᱮᱜᱮ ᱞᱤᱧ ᱢᱟ᱾ ᱦᱮᱸ, ᱩᱭᱦᱟᱹᱨ ᱞᱮᱜᱮ ᱱᱟᱦᱟᱜ ᱞᱤᱧ ᱞᱟᱹᱭ ᱟᱹᱞᱤᱧ ᱱᱟᱦᱟᱜ ᱚᱱᱟ ᱫᱚ ᱪᱮᱫ ᱠᱟᱱᱟ ᱢᱮᱱᱛᱮ᱾ ᱵᱩᱥᱩᱵ ᱚᱲᱟᱜ ᱜᱮ ᱚᱲᱟᱜ ᱫᱚ᱾ ᱦᱟᱸᱰᱮ ᱫᱚ ᱦᱟᱱᱮ ᱢᱮᱱ ᱞᱮᱠᱷᱟᱱ ᱠᱷᱚᱯᱚᱨ ᱚᱲᱟᱜ᱾ ᱦᱳᱭ᱾ ᱱᱚᱰᱮ ᱫᱚ ᱵᱩᱥᱩᱵ ᱚᱲᱟᱜ᱾ ᱱᱚᱰᱮ ᱵᱩᱥᱩᱵ ᱢᱮᱥᱟ ᱠᱟᱛᱮ ᱠᱷᱚᱯᱚᱨ᱾ ᱰᱟᱝᱨᱟ ᱜᱟᱹᱰᱤ ᱪᱚᱠᱟ, ᱱᱤᱞ ᱢᱮᱱ ᱞᱮᱠᱷᱟᱱ ᱫᱚ ᱞᱩᱯ ᱮᱱᱟ᱾ ᱰᱷᱤᱝᱠᱤ, ᱵᱟᱸᱫᱤ, ᱰᱩᱞᱤ, ᱪᱟᱴᱟ, ᱟᱨᱦᱚᱸ ᱦᱟᱱᱮ ᱢᱮᱱ ᱞᱮᱠᱷᱟᱱ ᱫᱚ ᱪᱮᱫ ᱠᱚ ᱞᱟᱹᱭᱟ ᱚᱱᱟ ᱫᱚ? ᱴᱩᱠᱩᱡ ᱨᱮᱱᱟᱜ, ᱢᱟᱱᱮ ᱤᱭᱟᱹ ᱨᱮᱱᱟᱜ, ᱦᱟᱥᱟ ᱨᱮᱱᱟᱜ ᱴᱩᱠᱩᱡ, ᱦᱟᱱᱮ ᱦᱟᱸᱰᱮ ᱯᱟᱹᱴᱭᱟᱹ ᱠᱚ ᱜᱟᱞᱟᱝ ᱟᱫᱷᱟ ᱟᱠᱟᱫᱼᱟ ᱠᱚ᱾ ᱟᱜᱼᱥᱟᱨ, ᱵᱚᱨᱞᱟᱢ, ᱦᱟᱱᱮ ᱪᱤᱞᱤ ᱡᱷᱟᱝᱠᱟᱨ ᱫᱮᱨᱮᱧ, ᱠᱟᱴᱷᱟ, ᱦᱟᱴᱟᱜ, ᱦᱟᱱᱮ ᱱᱚᱣᱟ ᱫᱚ ᱪᱮᱫ ᱠᱚ ᱞᱟᱹᱭᱟ? ᱚᱱᱟ ᱫᱚ ᱴᱷᱮᱠᱟ ᱞᱮᱠᱟᱱᱟᱜ ᱪᱟᱹᱣᱠᱟᱹ ᱠᱚᱠᱚ ᱢᱟᱜᱽ ᱛᱮᱠᱚ ᱜᱚᱜᱟ ᱠᱚ, ᱟᱨ ᱴᱚᱴᱠᱚ, ᱟᱨ ᱤᱱᱟᱹ ᱯᱚᱨᱮ ᱪᱮᱫ, ᱱᱚᱣᱟ ᱠᱷᱚᱸᱰᱟ, ᱢᱟᱨᱟᱜ ᱤᱞ, ᱱᱚᱣᱟ ᱫᱚ ᱪᱮᱫ ᱠᱚ ᱞᱟᱹᱭᱟ? ᱤᱱᱟᱹ ᱯᱚᱨᱮ ᱪᱮᱫ, ᱵᱟᱦᱟ ᱢᱟᱞᱟ, ᱡᱟᱱᱩᱣᱟᱨᱤ 25 ᱨᱮᱱᱟᱜ ᱠᱮᱞᱮᱱᱰᱟᱨ, ᱥᱤᱢᱮ ᱠᱩᱨᱠᱩᱪᱩᱫ ᱠᱮᱜᱼᱟ ᱱᱚᱰᱮ ᱚᱠᱟ ᱨᱮᱪᱚ, ᱤᱧ ᱦᱚᱸ ᱵᱟᱹᱧ ᱵᱟᱲᱟᱭᱟ, ᱠᱤᱱᱛᱩ ᱠᱩᱨᱠᱩᱪᱩᱫ ᱫᱚᱧ ᱟᱸᱡᱚᱢ ᱠᱮᱜᱼᱟ᱾ ᱟᱨ ᱱᱚᱣᱟ ᱢᱟ ᱢᱮᱱ ᱞᱮᱠᱷᱟᱱ ᱫᱚ ᱡᱷᱟᱢᱯᱚ, ᱦᱟᱱᱮ ᱢᱮᱱ ᱞᱮᱠᱷᱟᱱ ᱫᱚ ᱴᱚᱴᱠᱚ ᱠᱚ, ᱦᱟᱱᱮ ᱦᱟᱹᱨᱠᱤᱱᱤᱧ ᱧᱮᱧᱟᱢ ᱠᱮᱜᱼᱟ ᱱᱮᱛᱟᱨ᱾ ᱱᱟᱜᱼᱟᱭ ᱦᱟᱹᱨᱠᱤᱱ, ᱡᱟᱞᱟᱢ, ᱱᱚᱰᱮ ᱫᱚ ᱢᱮᱱ ᱞᱮᱠᱷᱟᱱ ᱫᱚ ᱵᱷᱟᱹᱲᱤ, ᱦᱟᱱᱮ ᱠᱚᱨᱟᱛ, ᱱᱚᱰᱮ ᱢᱮᱱ ᱞᱮᱠᱷᱟᱱ ᱫᱚ, ᱮ ᱵᱟᱵᱟ, ᱦᱟᱯᱮ, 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 ᱦᱟᱯᱮ᱾ ᱱᱟᱦᱮᱞ, ᱟᱨᱟᱬ, ᱠᱟᱭᱨᱟ, ᱟᱨ ᱡᱷᱤᱢᱵᱽᱨᱤ, ᱴᱚᱨᱚᱰᱟᱝ, ᱟᱨ ᱪᱮᱫ? ᱦᱳᱭ, ᱤᱱᱟᱹ ᱯᱚᱨᱮ ᱵᱚᱱ ᱪᱟᱞᱟᱜᱼᱟ᱾ ᱟᱨᱦᱚᱸ ᱦᱩᱲᱩ ᱠᱚ ᱛᱟᱥᱮ ᱟᱠᱟᱫᱼᱟ ᱱᱚᱜᱼᱚᱭ ᱱᱚᱰᱮ᱾ ᱛᱟᱨᱯᱚᱨᱮ ᱱᱚᱰᱮ, ᱱᱚᱣᱟ ᱫᱚ ᱪᱮᱫ? ଅଖାଖିଆ ସବୁ ଘରେ ଅଛି। ମୋ ତେଲ ଏଇଠି। ᱱᱚᱣᱟ ᱠᱚᱫᱚ ᱪᱮᱫ ᱠᱚᱪᱚ ᱵᱟᱹᱧ ᱞᱟᱹᱭ ᱫᱟᱲᱮᱭᱟᱜᱼᱟ᱾ ᱮ ᱵᱟᱵᱟ, ᱦᱟᱱᱮ ᱦᱚᱛᱚᱫ ᱵᱚᱠᱟᱜ ᱴᱩᱢᱟᱹᱝ ᱫᱟᱠᱟ, ᱡᱚᱢ ᱫᱚ ᱵᱟᱹᱜᱤ ᱢᱮ᱾ ᱱᱚᱜᱼᱚᱭ ᱱᱟᱰᱮ ᱦᱟᱱᱮ ᱵᱟᱹᱜᱤ ᱢᱮ ᱥᱮ ᱥᱟᱸᱜᱟᱛ, ᱡᱚᱢ ᱫᱚ ᱵᱟᱹᱜᱤ ᱢᱮ᱾ ᱦᱟᱯᱮ, ᱦᱟᱯᱮ, ᱟᱹᱪᱩᱨ ᱠᱟᱛᱮᱧ ᱞᱟᱹᱭ ᱧᱚᱜ ᱟᱯᱮᱭᱟ ᱪᱮᱫ ᱞᱮᱠᱟᱱᱟ ᱢᱮᱱᱛᱮ ᱤᱧ ᱦᱚᱸ᱾ ଖୋଲିକି ଚେୟାରଟା ନେଇ ଆସିବୁ, ଏଇଠି ବସିବା ଯା। ᱱᱚᱣᱟ ᱫᱚ ସେ ଗେଟ୍ ଖୋଲିବୁ। ᱦᱟᱥᱟ ᱨᱮᱱᱟᱜ ᱴᱩᱠᱩᱡ, ᱟᱨᱦᱚᱸ ᱦᱚᱛᱚᱫ, ᱟᱨᱦᱚᱸ ᱪᱩᱞᱦᱟᱹ, ᱦᱟᱴᱟᱜ, ᱰᱷᱤᱝᱠᱤ, ᱛᱤᱞᱤᱰᱟᱝ, ᱱᱚᱣᱟ ᱱᱟᱦᱮᱞ ᱟᱨᱟᱬ, ᱦᱩᱲᱩ, ᱪᱟᱴᱟ, ᱫᱟᱛᱨᱚᱢ, ᱞᱟᱴᱷᱟ ᱢᱮᱱᱟᱜᱼᱟ ᱱᱚᱰᱮ, ᱞᱟᱴᱷᱟ, ᱞᱟᱴᱷᱟ, ᱛᱩᱢᱫᱟᱜ, ᱦᱟᱱᱟ ᱯᱟᱦᱴᱟ ᱨᱮ ᱴᱟᱢᱟᱠ, ᱟᱨᱦᱚᱸ ᱚᱱᱟ ᱫᱚ ᱵᱚᱸᱜᱟᱜ ᱠᱚᱵᱚᱱ ᱪᱟᱞᱟᱣ ᱵᱟᱲᱟᱜᱼᱟ ᱠᱤ ᱡᱟᱦᱮᱨ ᱠᱚ ᱥᱮᱫ, ᱚᱱᱟ ᱯᱩᱸᱰ ᱜᱟᱢᱪᱷᱟ᱾ ᱤᱱᱟᱹ ᱛᱟᱭᱱᱚᱢ ᱦᱟᱯᱮ ᱯᱟᱨᱣᱟ ᱵᱟᱥᱟᱜ ᱞᱟᱹᱜᱤᱫ ᱪᱮᱫ ᱠᱚ ᱞᱟᱹᱭᱟ ᱱᱚᱣᱟ ᱫᱚ? ᱦᱟᱥᱟ ᱨᱮᱱᱟᱜ ᱴᱩᱠᱩᱡ, ᱵᱟᱱᱟᱢ, ᱪᱟᱛᱚᱢ, ᱡᱟᱞᱟᱢ, ᱠᱚᱦᱚᱸᱰᱟ, ᱦᱚᱛᱚᱫ, ᱯᱟᱹᱴᱭᱟᱹ, ᱟᱨ ᱱᱚᱣᱟ ᱫᱚ ᱯᱟᱹᱥᱤ, ᱟᱨ ᱱᱚᱰᱮ ᱫᱚᱠᱚ ᱨᱚᱦᱚᱭ ᱟᱠᱟᱫᱼᱟ ᱯᱚᱨᱤᱵᱟ ᱯᱚᱛᱨᱚ᱾ ᱯᱟᱹᱴᱭᱟᱹ ᱠᱚ ᱟᱴᱮᱫ ᱟᱠᱟᱫᱼᱟ, ᱦᱟᱱᱮ ᱠᱟᱸᱥᱟ ᱵᱟᱹᱴᱤ ᱟᱨ ᱠᱟᱸᱥᱟ ᱛᱷᱟᱹᱨᱤ, ᱠᱟᱸᱥᱟ ᱞᱚᱴᱟ, ᱜᱟᱸᱰᱚ, ᱪᱤᱭᱟᱹᱨ, ᱟᱜ, ᱥᱟᱨ, ᱴᱩᱴᱤ ᱟᱨ ᱠᱟᱹᱯᱤ᱾ ᱱᱚᱰᱮ ᱫᱚ ᱢᱮᱱ ᱞᱮᱠᱷᱟᱱ ᱫᱚ ᱜᱚᱦᱚᱲ ᱠᱩᱸᱧ ᱫᱟᱜ, ᱢᱮᱨᱚᱢ, ᱥᱤᱢ, ᱡᱷᱟᱢᱯᱚ, ᱪᱟᱴᱴᱟ, ᱠᱟᱭᱨᱟ ᱡᱚ ᱟᱠᱟᱱ ᱛᱟᱞᱮᱭᱟ᱾ ᱚᱠᱚᱭ ᱯᱮ ᱤᱫᱤ ᱠᱷᱟᱱ ᱦᱤᱡᱩᱜ ᱯᱮ᱾ ᱴᱚᱨᱚᱰᱟᱝ ᱢᱮᱱᱟᱜ ᱛᱟᱞᱮᱭᱟ ᱦᱟᱱᱮ ᱥᱟᱹᱲᱤᱢ ᱨᱮ᱾ ᱯᱟᱨᱣᱟ ᱠᱤᱱ ᱦᱮᱡ ᱟᱠᱟᱱ ᱛᱟᱞᱮᱭᱟ ᱟᱞᱮ ᱚᱲᱟᱜ ᱨᱮ᱾ ᱞᱟᱴᱷᱟ, ᱯᱟᱹᱥᱤ, ᱵᱟᱹᱲᱭᱟᱹ, ᱡᱚᱱᱚᱲᱟ᱾ ᱟᱨ ᱢᱤᱫ ᱦᱚᱲ ᱫᱚ ᱚᱠᱟᱭᱮᱱᱟ? ᱚᱠᱟᱭᱮᱱ ᱪᱚ, ᱟᱫ ᱠᱮᱫᱮᱭᱟᱹᱧ᱾ ᱱᱚᱰᱮ ᱜᱮ ᱵᱟᱹᱜᱤ ᱦᱚᱴᱚ ᱟᱫᱮ᱾ ᱚᱠᱟ, ᱤᱧ ᱫᱚ ᱱᱚᱜᱼᱚ ᱱᱚᱣᱟ ᱠᱚᱜᱮᱧ ᱤᱭᱟᱹᱭᱮᱫ ᱛᱟᱦᱮᱸᱫ, ᱤᱭᱟᱹ᱾ ᱦᱟᱱᱛᱮ ᱢᱚᱰᱮᱞ ᱢᱚᱰᱮᱞ ᱚᱸᱰᱮ ᱠᱩᱧ᱾ ᱱᱚᱰᱮ ᱟᱨᱦᱚᱸ ᱠᱩᱧ᱾ ᱱᱚᱣᱟ ᱫᱚ ᱰᱷᱟᱵᱚᱞ ᱦᱟᱹᱱᱤ ᱫᱚ ᱚᱲᱟᱜ ᱦᱚᱲ ᱡᱚᱜ ᱯᱷᱟᱨᱪᱟ ᱠᱮᱜᱼᱟᱭ᱾ ᱯᱟᱨᱠᱚᱢ᱾ ᱚᱸᱰᱮ, ᱚᱱᱮ ᱚᱸᱰᱮ ᱠᱚ ᱚᱞ ᱟᱠᱟᱫᱼᱟ ᱠᱚ, ᱠᱩᱠᱲᱟ ᱜᱷᱚᱨᱚ᱾ ᱚᱸᱰᱮ ᱫᱚ ᱢᱮᱱᱠᱷᱟᱱ ᱥᱤᱢ ᱠᱚ ᱛᱟᱦᱮᱱᱟ᱾ ᱥᱤᱢ ᱚᱲᱟᱜ᱾ ᱦᱟᱱᱮ ᱪᱮᱫ ᱠᱚ ᱟᱨᱦᱚᱸ ᱠᱚ ᱚᱞ ᱟᱠᱟᱫᱼᱟ? ᱰᱷᱤᱝᱠᱤ ᱥᱟᱲᱚ᱾ ᱦᱳᱭ᱾ ᱱᱚᱰᱮ ᱪᱮᱫ ᱢᱮᱱᱟᱜ ᱛᱟᱠᱚᱣᱟ? ᱪᱟᱹᱣᱨᱟ᱾ ᱦᱟᱱᱮ ᱦᱩᱲᱩ ᱠᱚ ᱛᱟᱞᱮ᱾ ᱦᱟᱱᱮ ᱦᱟᱱᱛᱮ ᱨᱮ ᱦᱩᱲᱩ᱾ କୋଉଠୁ ଆସିଛ ଗୋ? କୋଉ ଜାଗା? ମାନେ ମୟୂରଭଞ୍ଜ ଯେ କୋଉ ଜାଗା? ଗାଁଟା? ଆଜ୍ଞା? କପ୍ତିପଦା ତ ଆମର ଘର। ଆମର କପ୍ତିପଦା ନୁହଁ କି? ଆମର କପ୍ତିପଦା ମାଙ୍କଡ଼ପଡ଼ା ପରା ଆମ ଘର। ଆମେ କ'ଣ କପ୍ତିପଦା ଲୋକ ଭଳିଆ ମାନେ ଜଣା ପଡ଼ୁନି? କ'ଣ? ᱠᱩᱸᱣᱟᱨᱯᱟᱲ? ᱚ ᱦᱚᱸ᱾ ᱵᱷᱟᱞᱚ, ᱵᱷᱟᱞᱚ᱾ ᱠᱩᱸᱣᱟᱨᱯᱟᱲ᱾ ᱱᱩᱠᱤᱱ ᱫᱚ ᱠᱩᱸᱣᱟᱨᱯᱟᱲ ᱠᱷᱚᱱᱟᱜ ᱠᱤᱱ ᱦᱮᱡ ᱟᱠᱟᱱᱟ᱾ ᱱᱚᱝᱠᱟ ᱛᱤᱱᱟᱹᱝ ᱤᱧ ᱞᱟᱹᱭᱟ, ᱤᱭᱟᱹ ᱠᱮᱜᱼᱟᱢ ᱥᱮ, ᱤᱱᱟᱹ ᱠᱚ ᱡᱤᱱᱤᱥ ᱠᱚᱜᱮ ᱠᱚ ᱫᱚᱦᱚ ᱟᱠᱟᱫᱼᱟ ᱠᱚ᱾ ᱤᱱᱟᱹ ᱠᱚ ᱢᱚᱰᱮᱞ ᱧᱚᱜᱟᱜ ᱡᱤᱱᱤᱥ ᱠᱚ ᱪᱮᱫ ᱠᱚ ᱫᱚᱦᱚ ᱟᱠᱟᱫᱼᱟ᱾ ᱵᱚᱱᱫᱷᱚᱢᱟᱱ ᱱᱚᱣᱟ ᱫᱚ ᱱᱚᱜᱼᱚᱭ ᱱᱚᱰᱮ ᱧᱮᱞ ᱯᱮ᱾ ITDA ᱵᱟᱞᱤᱜᱚᱲᱟ ᱵᱚᱱᱫᱷᱚᱢᱟᱲ᱾ ᱱᱚᱝᱠᱟ ᱟᱫᱚ ᱛᱤᱱᱟᱹᱝ ᱞᱟᱹᱭ ᱦᱩᱭᱩᱜᱼᱟ, ᱤᱭᱟᱹ ᱠᱮᱜᱼᱟᱢ᱾ ᱚᱱᱠᱟᱱᱟᱜ ᱡᱤᱱᱤᱥ ᱠᱚᱜᱮ ᱥᱮᱢ ᱥᱮᱢ ᱡᱤᱱᱤᱥ ᱢᱮᱱᱟᱜᱼᱟ ᱟᱹᱰᱤᱜᱟᱱ᱾ ᱟᱨ ᱢᱤᱫᱴᱤᱡ ᱢᱟᱞᱤᱧ ᱟᱫ ᱠᱮᱫᱮᱭᱟ, ᱚᱠᱟ ᱥᱮᱫ ᱪᱚ᱾ ᱤᱧ ᱢᱟ ᱵᱷᱤᱰᱤᱭᱳ ᱵᱷᱤᱰᱤᱭᱳ ᱛᱤᱧ ᱞᱟᱸᱜᱟ ᱪᱟᱵᱟᱭᱮᱱᱟ᱾ ᱦᱟᱱᱮ ᱢᱮᱱ ᱞᱮᱠᱷᱟᱱ ᱫᱚ ᱦᱚᱛᱚᱫ ᱠᱚ, ᱦᱟᱱᱮ ᱦᱟᱱᱛᱮ ᱨᱮ ᱢᱮᱱ ᱞᱮᱠᱷᱟᱱ ᱫᱚ ᱦᱟᱱᱮ ᱤᱭᱟᱹ ᱟᱠᱟᱱᱟ᱾ ᱦᱮᱸ᱾ ᱦᱟᱱᱮ ᱱᱟᱹᱲᱤ ᱠᱟᱱᱟ᱾ ᱴᱟᱹᱭᱤᱞ ᱚᱲᱟᱜ, ᱦᱳᱭ᱾ ᱚᱱᱟ ᱵᱤᱞᱰᱤᱝ ᱚᱲᱟᱜ ᱠᱚ ᱧᱮᱞ ᱚᱱᱟ ᱵᱤᱞᱰᱤᱝ ᱱᱚᱜᱼᱚᱭ ᱱᱚᱝᱠᱟᱱᱟᱜ ᱢᱮᱱ ᱞᱮᱠᱷᱟᱱ ᱵᱷᱩᱵᱽᱱᱮᱥᱚᱨ ᱢᱮᱱᱟᱜᱼᱟ, ᱫᱤᱥᱚᱢ ᱨᱮᱫᱚ ᱢᱮᱱ ᱞᱮᱠᱷᱟᱱ ᱫᱚ ᱠᱟᱹᱴᱤᱡ ᱠᱟᱹᱴᱤᱡ ᱜᱮᱠᱚ ᱠᱚᱨᱟᱣᱮᱫᱼᱟ ᱠᱚ᱾ ᱦᱮᱸ, ᱱᱚᱛᱮ ᱨᱮᱫᱚ ᱱᱚᱜᱼᱚᱭ ᱟᱹᱜᱩ ᱠᱟᱜᱼᱟ ᱠᱚ᱾ ᱱᱩᱣᱟᱯᱚᱲᱟ, ᱱᱚᱣᱟ ᱫᱚ ᱰᱤᱥᱴᱨᱤᱠᱴ ᱫᱚ ᱚᱱᱮ᱾ ᱱᱩᱭ ᱦᱚᱸ ᱨᱟᱹᱥᱠᱟᱹ ᱛᱮ ᱩᱴᱷᱟᱹᱣ ᱠᱮᱜᱼᱟᱭ ᱱᱚᱜᱼᱚᱭ᱾ ᱱᱚᱣᱟ ᱫᱚ ᱪᱮᱫ ᱫᱟᱨᱮ? ᱱᱚᱣᱟ ᱪᱮᱫ ᱫᱟᱨᱮ? ᱱᱚᱣᱟ ᱫᱚ ᱫᱟᱨᱮ ᱜᱮ, ᱥᱟᱹᱨᱤ ᱜᱮ, ᱫᱟᱨᱮ ᱜᱮᱠᱚ ᱨᱚᱦᱚᱭ ᱠᱟᱜᱼᱟ᱾ ᱜᱚᱪᱷᱚᱴᱟ ᱪᱮ? ᱠᱤ ᱜᱚᱪᱷᱚᱴᱟ ᱥᱮᱴᱟ? ᱫᱟᱨᱮ ᱜᱮᱠᱚ ᱨᱚᱦᱚᱭ ᱠᱟᱜᱼᱟ, ᱥᱟᱹᱨᱤ ᱠᱟᱛᱷᱟ᱾ ᱦᱮᱸ, ᱰᱷᱤᱞᱣᱟᱹᱝᱚᱜ ᱠᱟᱱᱟᱭ ᱱᱮ ᱱᱟᱰᱮ᱾ ᱰᱷᱤᱞᱣᱟᱹᱝ, ᱨᱚᱡᱚ ᱰᱷᱤᱞᱣᱟᱹᱝ, ᱨᱚᱡᱚ ᱢᱟ ᱟᱹᱣᱨᱤ ᱥᱮᱴᱮᱨᱚᱜᱼᱟ, ᱥᱟᱠᱨᱟᱛ ᱥᱮᱴᱮᱨᱚᱜ ᱠᱟᱱᱟ᱾ ᱦᱳᱭ, ᱦᱳᱭ᱾ ମକର ତ ପହଞ୍ଚୁ ନାହିଁ, ଇଏ, ସରି, ରଜ ତ ପହଞ୍ଚୁ ନାହିଁ, ମକର ପହଞ୍ଚୁଛି, ଆଉ ଦଳି ଏଟା ଆକ୍ଚୁଆଲି ଗାଧୁଆମାନଙ୍କର ଗୋଟେ କାଷ୍ଟର କି ନାଇଁ, ଯୋଉଟା ପର୍ବ ଗୋଟେ ହବ, ସେ ଟାଇମରେ ଏ ଡୋଳି ବନେ। ଓହୋ, ସେ ମାନେ ପର୍ବ ଟାଇମଟା କୋଉ ମାସ ହୁଏତ ପଡ଼େ? ମାର୍ଚ୍ଚରେ ନା? ମାର୍ଚ୍ଚ, ଏପ୍ରିଲ ଏ ଟାଇମରେ। ହୁଏତ ଆମେ ଜାଣିପାରୁ କି ମାନେ କୋଉ ଡିଷ୍ଟ୍ରିକ୍ଟରେ ଆସିଛ? କୋରାପୁଟ। କୋରାପୁଟ। ᱱᱩᱠᱩ ᱫᱚ ᱠᱳᱨᱟᱯᱩᱴ, ᱢᱟᱨᱪ ᱢᱟᱥ ᱦᱩᱭᱩᱜ ᱛᱟᱠᱚᱣᱟ ᱱᱚᱝᱠᱟ᱾ ᱚᱱᱟᱛᱮ ᱢᱮᱱ ᱞᱮᱠᱷᱟᱱ ᱫᱚ ᱰᱷᱤᱞᱣᱟᱹᱝ ᱠᱚ ᱟᱠᱟ ᱟᱠᱟ᱾ ᱟᱵᱚ ᱥᱮᱫ ᱫᱚ ᱢᱮᱱ ᱞᱮᱠᱷᱟᱱ ᱫᱚ ᱨᱚᱡᱚ ᱡᱚᱠᱷᱟᱜ ᱦᱩᱭᱩᱜᱼᱟ᱾ ᱱᱚᱣᱟ ᱫᱚ ᱢᱮᱱ ᱞᱮᱠᱷᱟᱱ ᱫᱚ ᱯᱩᱨᱟᱹ ᱯᱤᱭᱳᱨ ᱥᱟᱱᱛᱟᱲ᱾ ᱴᱷᱟᱹᱠᱩᱨ, ᱫᱷᱤᱨᱤ ᱡᱟᱦᱮᱨ ᱜᱮ, ᱯᱟᱨᱠᱚᱢ, ᱚᱱᱟ ᱠᱚᱨᱮ ᱵᱚᱜᱤᱪᱟ, ᱵᱮᱸᱜᱟᱲ ᱯᱮᱸᱜᱟᱲ ᱠᱚ᱾ ᱱᱚᱰᱮ ᱢᱟ ᱡᱟᱦᱟᱸ ᱞᱮᱠᱟ ᱵᱚᱱ ᱯᱩᱨᱟᱹ ᱥᱟᱨᱡᱚᱢ, ᱯᱤᱭᱳᱨ ᱥᱟᱨᱡᱚᱢ ᱫᱟᱨᱮ ᱥᱟᱠᱟᱢ᱾ ᱱᱟᱦᱮᱞ, ᱟᱨᱟᱬ, ᱛᱩᱢᱫᱟᱜ, ᱴᱚᱴᱠᱚ, ᱜᱤᱸᱰᱣᱟᱹᱨᱤ, ᱦᱟᱱᱮ ᱢᱮᱱ ᱞᱮᱠᱷᱟᱱ ᱫᱚ ᱦᱟᱹᱠᱩ ᱵᱚᱱ ᱥᱟᱵ ᱠᱚᱫᱚ ᱪᱮᱫ ᱠᱚ ᱞᱟᱹᱭᱟ ᱠᱚ, ᱚᱱᱟ ᱠᱚ ᱤᱭᱟᱹ, ᱡᱤᱢᱨᱤ ᱠᱚ, ᱴᱚᱨᱚᱰᱟᱝ ᱠᱚ᱾ ᱠᱷᱩᱜ ᱠᱟᱹᱱᱟᱹᱧ, ᱵᱟᱹᱧ ᱨᱚᱲ ᱫᱟᱲᱮᱭᱟᱜ ᱠᱟᱱᱟ᱾ ᱰᱷᱤᱞᱣᱟᱹᱝ᱾ ᱱᱚᱰᱮ ᱟᱨᱦᱚᱸ ᱢᱮᱨᱚᱢ᱾ ଏଇଠିକି ଆସ। ଏପଟକୁ ଆସ ବାକି। ସେଥିରେ ଯୋଉ ପ୍ରକାର ରହୁଥିଲେ, ବାଘକୁ ବଞ୍ଚିବା ପାଇଁ ଗଛରେ ଘର କରିକି ସେ ᱯᱟᱨᱠᱚᱢ ᱫᱚ ରହିକି ରଖେ। ᱦᱟᱱᱛᱮ ᱨᱮ ᱵᱟᱪᱠᱚᱢ, ᱦᱚᱸ, ᱵᱟᱪᱠᱚᱢ ᱵᱟᱵᱮᱨ ᱯᱟᱨᱠᱚᱢ ᱤᱧ ᱧᱮᱞ ᱠᱮᱜᱼᱟ᱾ ᱢᱟᱨᱟᱝ ᱠᱩᱧ ᱛᱟᱞᱮ ᱰᱟᱵᱚᱞ᱾ ᱮᱠᱪᱩᱭᱮᱞᱤ ᱫᱟᱜ ᱵᱟᱞᱮ ᱥᱟᱢᱵᱟᱣ ᱠᱟᱜᱼᱟ, ᱟᱹᱣᱨᱤ ᱞᱮ ᱥᱟᱢᱵᱟᱣᱟ ᱱᱟᱦᱟᱜ, ᱥᱟᱢᱵᱟᱣ ᱟᱞᱮ᱾ ᱫᱟᱜ ᱫᱚ ᱢᱮᱱᱟᱜᱼᱟ, ᱱᱚᱰᱮ ᱫᱟᱜ ᱢᱮᱱᱟᱜᱼᱟ, ᱱᱚᱰᱮ ᱫᱟᱜ ᱢᱮᱱᱟᱜᱼᱟ, ᱦᱟᱸᱰᱮ ᱢᱮᱱᱟᱜ ᱫᱟᱜ᱾ ᱦᱟᱱᱮ ᱢᱮᱱ ᱞᱮᱠᱷᱟᱱ ᱫᱚ ᱪᱮᱫ ᱞᱟᱲ ᱥᱟᱠᱟᱢ ᱛᱮ ᱚᱲᱟᱜ ᱯᱩᱨᱟᱹ ᱠᱩᱢᱵᱟᱹ, ᱫᱟᱜ ᱦᱚᱸ ᱵᱟᱝ ᱡᱚᱨᱚᱜᱼᱟ᱾ ᱦᱮᱸ, ᱪᱷᱟᱛᱚ ᱨᱮᱫᱚ ᱫᱟᱜ ᱢᱮᱱ ᱞᱮᱠᱷᱟᱱ ᱫᱚ ᱞᱤᱠᱩᱜᱼᱟ, ᱢᱮᱱ ᱞᱮᱠᱷᱟᱱ ᱫᱚ ᱱᱚᱣᱟ ᱨᱮᱫᱚ ᱵᱟᱝ ᱡᱚᱨᱚᱜᱼᱟ᱾ ᱦᱟᱹᱬᱩ ᱠᱷᱤᱡᱩᱨ ᱫᱟᱨᱮ ᱨᱮᱠᱚ ᱫᱮᱡᱚᱜ ᱠᱟᱱᱟ, ᱛᱟᱹᱲᱤ ᱟᱠᱟ ᱠᱟᱱᱟ, ᱧᱮᱞ ᱫᱟᱲᱮᱭᱟᱜ ᱠᱟᱱᱟ ᱯᱮ? ᱦᱟᱱᱮ ᱦᱟᱸᱰᱮ ᱫᱚᱞᱮ ᱪᱚᱸᱫᱟ ᱵᱟᱥᱟᱝᱟ, ᱤᱧ ᱟᱭᱳ ᱪᱚᱸᱫᱟᱭᱟ᱾ ᱱᱚᱣᱟ ᱪᱟᱞᱟ ᱯᱮ ᱧᱮᱞ ᱟᱠᱟᱫᱼᱟ? ᱱᱚᱣᱟ ᱪᱟᱞᱟ ᱨᱮᱦᱚᱸ ᱵᱚᱰᱚᱡ ᱦᱚᱸ ᱵᱟᱯᱮ ᱵᱚᱰᱚᱡᱮᱜᱼᱟ, ᱦᱟᱺᱰᱤ᱾ ᱦᱟᱨᱠᱤᱱ ᱠᱚ ᱛᱟᱞᱮ ᱢᱮᱱᱟᱜᱼᱟ᱾ ᱦᱮᱸ, ᱦᱟᱨᱠᱤᱱ᱾ ᱦᱟᱱᱮ, ᱦᱟᱱᱮ᱾ ᱱᱚᱛᱮ ᱫᱚ ᱵᱚᱸᱜᱟᱭᱟᱞᱮ᱾ ᱱᱟᱦᱮᱞ, ᱟᱨᱟᱬ᱾ ᱱᱚᱣᱟ ᱫᱚ ᱪᱮᱫ? ᱵᱟᱲᱮ ᱫᱟᱨᱮ᱾ 500 ᱵᱚᱪᱷᱚᱨ᱾ ᱳᱦᱳ᱾ ᱱᱚᱨᱢᱟᱞ ᱞᱮᱵᱚᱱ᱾ ᱟᱫᱚ ᱱᱚᱨᱢᱟᱞ ᱜᱮ᱾ ᱱᱚᱛᱮ ᱠᱚᱵᱚᱱ ᱧᱮᱞᱟ᱾ ᱯᱟᱦᱟᱲ ᱯᱟᱦᱟᱲ ᱵᱚᱱ ᱮᱥᱮᱱ ᱫᱮ᱾ ᱴᱷᱤᱠ ᱜᱮᱭᱟ? ᱱᱚᱜᱼᱚᱭ᱾ ᱢᱟᱴᱤ, ᱢᱟᱴᱤ᱾ ᱥᱩᱠᱨᱤ ᱯᱚᱬᱥᱚ ᱫᱟᱨᱮ ᱢᱮᱱ ᱞᱮᱠᱷᱟᱱ ᱫᱚ ᱱᱮᱛᱟᱨ ᱞᱩᱯ ᱮᱱᱟ᱾ ᱱᱚᱜᱼᱚᱭ ᱱᱚᱰᱮ ᱢᱮᱱᱟᱜᱼᱟ ᱥᱩᱠᱨᱤ ᱯᱚᱬᱥᱚ, ᱵᱷᱩᱵᱽᱱᱮᱥᱚᱨ ᱨᱮ᱾ ᱦᱟᱹᱱᱤ ᱦᱟᱸᱰᱮ ᱟᱨᱦᱚᱸ ᱫᱮᱡ ᱠᱟᱱᱟ ᱢᱤᱫᱴᱤᱡ ᱦᱚᱲ ᱛᱟᱞᱮ, ᱦᱚᱨᱦᱚ ᱠᱟᱜᱼᱟᱭ ᱦᱟᱹᱱᱤ᱾ ᱫᱟᱹᱭ ᱦᱚᱲ ᱛᱟᱞᱮ ᱵᱟᱝ? ᱦᱮᱸ, ᱫᱟᱹᱭ ᱦᱚᱲ ᱛᱟᱞᱮ᱾ ᱵᱟᱝ, ᱵᱟᱞᱟᱝ ᱠᱩᱞᱤᱭᱮᱭᱟ᱾ ᱩᱱᱤ ᱫᱚ ᱟᱹᱰᱤ ᱪᱮᱛᱟᱱ ᱨᱮ ᱫᱮᱡ ᱠᱟᱱ ᱫᱚ, ᱵᱷᱟᱹᱲᱤ ᱨᱮ᱾ ᱩᱱᱠᱩ ᱫᱚ ᱚᱠᱟᱨᱮ? ᱚᱠᱟᱨᱮ ᱵᱟᱠᱚ ᱚᱞ ᱟᱠᱟᱫ? ᱦᱟᱱᱮ, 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 ᱦᱟᱱᱮ᱾ ᱦᱟᱱᱮ, ᱦᱟᱱᱮ, ᱦᱟᱱᱮ᱾ ᱦᱟᱱᱮ ᱠᱚ ᱚᱞ ᱟᱠᱟᱫ᱾ ᱚᱠᱟᱨᱮ? ᱱᱚᱣᱟ᱾ ᱰᱩᱝᱜᱽᱨᱤᱭᱟ ᱵᱚᱱᱫᱷᱚ ᱜᱷᱚᱨ᱾ ᱱᱩᱠᱩ ᱱᱚᱝᱠᱟᱱᱟᱜ ᱠᱚ᱾ ᱟᱹᱞᱤᱧ ᱫᱚ ᱚᱠᱚᱭ ᱥᱟᱞᱟᱜ ᱪᱚ ᱱᱟᱦᱟᱜ ᱞᱤᱧ ᱯᱷᱳᱴᱳᱜᱼᱟ, ᱦᱟᱯᱮ ᱯᱷᱳᱴᱳ ᱫᱚ᱾ ᱟᱹᱞᱤᱧ ᱦᱚᱸᱞᱤᱧ ᱯᱷᱳᱴᱳᱜᱼᱟ᱾ ᱢᱟᱨᱟᱝ ᱟᱭᱳ ᱥᱟᱞᱟᱜ ᱞᱟᱝ ᱯᱷᱳᱴᱳᱜᱼᱟ᱾ ᱭᱟ, ᱱᱚᱣᱟ ᱫᱚ ᱚᱲᱟᱜ ᱧᱮᱞ ᱮᱱᱟ ᱥᱮ ᱵᱟᱝ ᱧᱮᱞ ᱮᱱᱟ? ᱚᱲᱟᱜ ᱫᱩᱣᱟᱹᱨ᱾ କୁଆଡ଼େ ଯାଇଥିବ? ᱯᱟᱨᱠᱚᱢ, ᱥᱤᱢ ᱠᱚ ᱦᱟᱹᱨᱩᱵ ᱟᱠᱟᱫ ᱠᱚᱣᱟ, ᱟᱨ ᱥᱟᱭᱠᱮᱞ᱾ ᱵᱷᱤᱛᱤᱨ ᱨᱮ ᱥᱤᱢ ᱢᱮᱱᱟᱜ ᱠᱤᱱᱟ᱾ ᱠᱟᱞᱚᱴ ᱟᱨ ᱥᱟᱺᱰᱤ᱾ ᱦᱮᱸ᱾ ଆମର ଏଇ ଯେଉଁ ଆମକୁ ପଠେଇଛନ୍ତି ତ, ଯୋଉ ବାହାରୁ ଆସିବେନି କି ଯେଉଁ ପ୍ରବାସୀ ଭାରତୀୟ ଦିବସରେ, ଯଦି କିଏ ଆସିଲେ ଆମେ ତାକୁ ବତେଇବୁ ଆଉ। ସେଥିପାଇଁ ଆମକୁ ପଠାହେଇଛି। କେଉଁ ଜିଲ୍ଲା ଗୋ ତମର? ସୁନ୍ଦରଗଡ଼ ନା? ହଁ। ᱟᱨ ᱪᱮᱫ, ᱱᱚᱜᱼᱚ ᱱᱚᱝᱠᱟ᱾ ᱡᱤᱣᱤᱫ ᱵᱟᱲᱮ ᱫᱟᱨᱮ ᱢᱟ ᱵᱟᱹᱧ ᱧᱮᱞ ᱫᱟᱲᱮᱭᱟᱫᱟ, ᱱᱚᱰᱮᱧ ᱧᱮᱞ ᱠᱮᱜᱼᱟ ᱧᱟ᱾ ᱡᱤᱣᱤᱫ ᱵᱟᱲᱮ ᱫᱟᱨᱮ᱾ ᱱᱚᱝᱠᱟ ᱥᱚᱥᱚ ᱢᱚᱥᱚ ᱠᱚ᱾ ᱵᱟᱨᱚ ᱢᱟᱹᱥᱤᱭᱟᱹ ᱢᱩᱱᱜᱟᱹ ᱟᱲᱟᱜ, ᱟᱹᱰᱤ ᱡᱚᱛᱚᱱ ᱛᱮᱢ ᱫᱚᱦᱚ ᱟᱠᱟᱫ ᱫᱚ᱾ ଆଜ୍ଞା। ᱱᱩᱭᱟ ᱢᱮᱱ ᱞᱮᱠᱷᱟᱱ ᱫᱚ ᱩᱱᱟᱹᱜ ᱢᱟᱨᱟᱝ ᱮ ᱥᱟᱵ ᱟᱠᱟᱫ ᱛᱮ ᱛᱟᱭᱱᱚᱢ ᱦᱚᱪᱚᱭᱮᱫ ᱞᱤᱧᱟᱭ ᱟᱹᱞᱤᱧ᱾ ᱦᱮᱸ᱾ ᱟᱹᱞᱤᱧ ᱢᱟ ᱵᱟᱭ ᱫᱮᱠᱷᱟᱣ ᱦᱚᱪᱚ ᱟᱹᱞᱤᱧ ᱠᱟᱱᱟ, ᱠᱟᱹᱴᱤᱡ ᱜᱮᱛᱟᱞᱤᱧᱟ ᱥᱮ, ᱵᱩᱡᱷᱟᱹᱣ ᱠᱮᱜᱼᱟ᱾ ᱦᱮᱸ, ᱥᱮᱬᱟ ᱜᱮ᱾ ᱢᱟᱛᱠᱚᱢ, ᱦᱟᱸᱰᱮ ᱫᱚ ᱢᱮᱱ ᱞᱮᱠᱷᱟᱱ ᱫᱚ ᱩᱫ᱾ ᱚᱱᱟ ᱫᱚ ᱵᱩᱥᱩᱵ ᱩᱫ᱾ ᱦᱟᱸᱰᱮ ᱢᱮᱱ ᱞᱮᱠᱷᱟᱱ ᱫᱚ ᱤᱭᱟᱹ, ᱱᱚᱣᱟ ᱫᱚ ᱪᱮᱫ ᱠᱚ ᱞᱟᱹᱭᱟ? ᱥᱟᱠᱣᱟ᱾ ᱦᱳᱭ, ᱥᱟᱠᱣᱟ ᱥᱮ ᱟᱹᱰᱤ ᱰᱤᱡᱟᱭᱤᱱ ᱰᱤᱡᱟᱭᱤᱱᱟᱜ ᱢᱮᱱᱟᱜᱼᱟ, ᱤᱭᱟᱹ ᱠᱮᱜᱼᱟ᱾ ᱵᱟᱯᱮ ᱵᱷᱟᱹᱵᱤ ᱫᱟᱲᱮᱭᱟᱜᱼᱟ, ᱱᱚᱰᱮ ᱰᱷᱤᱝᱠᱤ ᱪᱮᱛᱟᱱ, ᱦᱮᱸ, ᱦᱩᱲᱩ ᱠᱚᱠᱚ ᱰᱷᱤᱝᱠᱤ᱾ ᱤᱭᱟᱹ, ᱦᱩᱲᱩ ᱠᱚᱠᱚ ᱤᱭᱟᱹ ᱠᱟᱜᱼᱟ᱾ ᱟᱫᱚ ᱫᱷᱟᱢᱯᱚᱲ ᱫᱷᱟᱢᱯᱚᱲ, ᱤᱭᱟᱹ, ᱱᱚᱰᱮ ᱯᱟᱨᱟ ᱢᱮᱱ ᱞᱮᱠᱷᱟᱱ ᱫᱚ ᱵᱟᱪᱠᱚᱢ ᱯᱷᱟᱪᱠᱚᱢ ᱠᱚ ᱮᱢᱟᱱ ᱛᱮᱢᱟᱱ ᱯᱩᱨᱟᱹ ᱪᱷᱤᱱ ᱪᱷᱚᱛᱨᱚ ᱯᱩᱨᱟᱹ᱾ ᱛᱩᱢᱫᱟᱜ ᱨᱩ ᱜᱮᱞᱟ ᱦᱩᱭᱩᱜᱼᱟ ᱥᱮ ᱪᱮᱫ ᱞᱮᱠᱟ? ᱦᱟᱱᱮ ᱦᱟᱸᱰᱮ ᱢᱮᱱᱟᱜᱼᱟ, ᱦᱟᱱᱮ ᱫᱟᱠᱛᱟ ᱫᱷᱟᱹᱛᱩᱨ ᱢᱤᱛᱟᱝ ᱫᱷᱟᱹᱯᱩᱨ ᱫᱟ ᱫᱟᱝ᱾ ᱦᱟᱱᱛᱮ ᱨᱮ ᱦᱟᱱᱟ ᱥᱴᱮᱡ ᱥᱮᱫ ᱨᱮ ᱢᱮᱱᱟᱭᱟ᱾ ଏଇଠି ଆମେ ଠିଆ ହେଇଛୁ। ᱪᱮᱥᱴᱟᱭᱟ ᱰᱚᱨ ᱡᱟᱭᱜᱟ᱾ ᱥᱟᱜᱟᱲ ᱜᱟᱹᱰᱤ᱾ ᱟᱪᱪᱷᱟ, ᱟᱹᱰᱤ ᱱᱟᱯᱟᱭ᱾ ᱭᱟ, ᱱᱟᱦᱟᱜ ᱱᱟᱰᱮ ᱢᱟ ᱵᱷᱟᱹᱲᱤ ᱠᱚ ᱵᱮᱱᱟᱣ ᱟᱠᱟᱱ, ᱦᱟᱱᱮ ᱦᱟᱹᱛᱤ ᱞᱟᱜᱟ ᱞᱟᱹᱜᱤᱫ᱾ ᱦᱟᱹᱛᱤ ᱜᱮ ᱵᱟᱵᱟ ᱧᱟᱢ᱾ ᱚᱠᱟᱨᱮ ᱪᱮᱫ ᱪᱮᱫ? ᱱᱚᱛᱮ ᱟᱨ ᱪᱮᱫ ᱢᱮᱱᱟᱜᱼᱟ? ᱛᱚᱵᱮ ᱚᱱᱟ ᱤᱭᱟᱹ ᱠᱚ, ᱞᱩᱜᱽᱲᱤ ᱠᱚ᱾ ᱯᱷᱳᱴᱳ ᱱᱚᱛᱮ ᱨᱮ ᱚᱠᱟᱨᱮ ᱢᱤᱫᱴᱤᱡ ᱮᱢ